ᱦᱚᱲ ᱛᱟᱹᱠᱤᱱ ᱯᱩᱨᱟᱹ ᱥᱩᱵᱷᱚᱫᱨᱟ ᱯᱩᱭᱥᱟᱹ ᱪᱮᱠ ᱨᱮ ᱢᱮᱱᱟᱜ ᱠᱤᱱᱟ᱾ ᱮ ᱥᱟᱨ, ᱢᱟᱥᱮ ᱞᱟᱹᱭ ᱟᱹᱞᱤᱧ ᱢᱮ, ᱥᱩᱵᱷᱚᱫᱨᱟ ᱯᱩᱭᱥᱟᱹ ᱫᱚ ᱛᱟᱹᱞᱤᱧ ᱦᱮᱡ ᱟᱠᱟᱱᱟ ᱪᱮ ᱵᱟᱝ? 12 ᱠᱤᱱ ᱵᱟᱡᱟᱣ ᱠᱟᱱᱟ ᱠᱮᱥᱤᱭᱟᱨ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟ ᱤᱧ ᱱᱟᱯᱟᱭ ᱨᱮᱯᱮ ᱛᱟᱦᱮᱸ ᱠᱚᱜᱼᱟ ᱛᱟᱵᱚ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱨᱤᱝᱴᱚᱱ ᱛᱟᱵᱚ ᱪᱮᱪᱮᱫ ᱦᱮᱞᱳ ᱴᱚᱱ ᱠᱚ ᱥᱟᱰᱮ ᱠᱟᱱᱟ᱾ ᱜᱮᱰᱮ ᱵᱟᱞᱮ ᱚᱰᱚᱠ ᱟᱠᱟᱫ ᱠᱚᱣᱟ, ᱜᱚᱲᱟ ᱨᱮᱜᱮ ᱢᱮᱱᱟᱜ ᱠᱚᱣᱟ᱾ ᱩᱱᱠᱩ ᱚᱰᱚᱠ ᱟᱠᱟᱱ ᱠᱷᱟᱱ ᱠᱚ ᱥᱤᱫᱷᱟᱹ ᱵᱟᱹᱫᱽ ᱥᱮᱫ ᱜᱮᱠᱚ ᱫᱟᱹᱲᱮᱜᱼᱟ᱾ ᱟᱨ ᱱᱤᱛᱚᱜ ᱛᱟᱵᱚ ᱦᱩᱲᱩ ᱠᱚ ᱵᱤᱞᱤᱜ ᱠᱟᱱᱟ, ᱯᱚᱴᱨᱮᱜ ᱠᱟᱱᱟ, ᱦᱚᱲ ᱠᱚ ᱨᱟᱹᱜᱤᱜ ᱟᱠᱚ, ᱚᱱᱟᱛᱮ ᱱᱟᱦᱟᱜ ᱩᱱᱠᱩ ᱫᱚ ᱵᱟᱞᱮ ᱚᱰᱚᱠ ᱦᱚᱪᱚᱭᱮᱫ ᱠᱚᱣᱟ᱾ ᱚᱸᱰᱮ ᱜᱮ ᱡᱚᱢ ᱧᱩ ᱡᱚᱛᱚᱣᱟᱜ ᱮᱢᱟ ᱠᱚ ᱠᱟᱱᱟᱞᱮ᱾ ᱟᱨ ᱱᱚᱜᱼᱚᱭ ᱱᱚᱝᱠᱟ ᱴᱮᱱᱴ ᱵᱮᱱᱟᱣ ᱟᱠᱟᱱᱟ, ᱟᱹᱣᱨᱤ ᱠᱚᱢᱯᱞᱤᱴᱚᱜᱼᱟ ᱱᱟᱦᱟᱜ, ᱠᱷᱟᱹᱞᱤ ᱛᱤᱨᱯᱚᱞ ᱠᱚ ᱨᱟᱠᱟᱵ ᱟᱠᱟᱜᱼᱟ᱾ ᱢᱮᱱᱟᱜ ᱜᱮᱭᱟ ᱛᱟᱵᱚ ᱠᱟᱹᱢᱤ ᱠᱚ ᱡᱷᱟᱨᱟᱭᱟᱜ ᱯᱩᱨᱟᱹ᱾ ᱟᱨ ᱱᱤᱛᱚᱝ ᱫᱚ ᱛᱟᱵᱚ ᱤᱧ ᱫᱚ ᱚᱱᱮ ᱡᱟᱦᱟᱸ ᱵᱟᱹᱵᱩᱣᱟᱜ ᱯᱳᱥᱴᱚᱨ ᱠᱚ, ᱵᱟᱨᱛᱷᱰᱮ ᱯᱳᱥᱴᱚᱨ ᱠᱚᱧ ᱥᱟᱯᱷᱟ ᱧᱚᱜᱟ᱾ ᱚᱱᱟ ᱠᱚ ᱟᱴᱮᱫ ᱨᱮᱦᱚᱸ ᱜᱟᱱᱚᱜᱼᱟ, ᱡᱤᱞ ᱜᱮᱫ ᱠᱚ ᱜᱟᱱᱚᱜᱼᱟ, ᱟᱹᱰᱤ ᱜᱟᱱ ᱢᱮᱱᱟᱜᱼᱟ ᱡᱟᱛᱨᱟ ᱯᱳᱥᱴᱚᱨ ᱠᱚ, ᱚᱱᱟ ᱠᱚᱧ ᱥᱟᱯᱷᱟ ᱧᱚᱜᱟ᱾ ᱫᱟᱹᱛᱟᱹᱱᱤ ᱠᱚᱦᱚᱸ ᱱᱟᱦᱟᱜ ᱟᱹᱣᱨᱤᱧ ᱫᱟᱹᱛᱟᱹᱱᱤᱜᱼᱟ ᱛᱟᱵᱚ, ᱚᱱᱟ ᱠᱚ ᱥᱟᱯᱷᱟ ᱦᱩᱭ ᱟᱛᱮᱱ, ᱫᱟᱹᱛᱟᱹᱱᱤ ᱟᱛᱮᱱ, ᱡᱚᱢ ᱵᱟᱲᱟ ᱟᱛᱮᱱ ᱟᱨᱦᱚᱸ ᱠᱟᱹᱢᱤ ᱦᱩᱭᱩᱜᱼᱟ᱾ ᱟᱨ ᱴᱷᱤᱠ ᱜᱮᱭᱟ, ᱛᱮᱦᱮᱧ ᱪᱮᱫ ᱠᱚ ᱪᱮᱠᱟ ᱦᱩᱭᱩᱜ ᱠᱟᱱᱟ ᱱᱟᱦᱟᱜ, ᱵᱷᱤᱰᱤᱭᱳ ᱨᱮ ᱛᱟᱵᱚ ᱠᱚᱱᱴᱤᱱᱤᱭᱩ ᱨᱮ ᱛᱟᱦᱮᱱ ᱢᱟ᱾ ᱟᱨ ᱵᱟᱹᱵᱩ ᱛᱟᱹᱠᱤᱱ ᱪᱮᱫ ᱠᱤᱱ ᱪᱤᱠᱟᱹᱭᱟ ᱱᱚᱛᱮ ᱨᱮ? ᱪᱮᱫ ᱪᱤᱠᱟᱹᱭᱟ ᱵᱤᱱ ᱵᱟ? ᱵᱟᱵᱟ ᱨᱮ ᱱᱟᱣᱟ ᱫᱚᱠᱟᱱ ᱯᱩᱨᱟᱹ ᱚᱵᱚᱥᱛᱟ ᱟᱠᱟᱱᱟ, ᱜᱚᱴᱟ ᱚᱲᱟᱜ ᱥᱟᱢᱟᱱ ᱢᱮᱱᱟᱜᱼᱟ᱾ ᱡᱚᱦᱟᱨ ᱧᱚᱜ ᱠᱚᱢ ᱥᱮᱛᱟᱜ ᱨᱮ᱾ ᱡᱚᱦᱟᱨ ᱜᱮ ᱥᱟᱱᱟᱢ ᱠᱚ ᱤᱧ ᱯᱟᱥᱴᱟ ᱥᱮᱫ ᱠᱷᱚᱱ᱾ ᱟᱨ ᱱᱚᱣᱟ ᱠᱚᱨᱮ ᱛᱟᱵᱚ ᱠᱟᱸᱛ ᱦᱩᱭᱩᱜ ᱠᱟᱱᱟ, ᱠᱟᱸᱛ ᱧᱚᱜᱮᱜᱼᱟ ᱞᱮ᱾ ᱱᱚᱛᱮ ᱨᱮᱫᱚ ᱦᱟᱲᱟᱢ ᱵᱟᱭ ᱜᱤᱛᱤᱡ ᱠᱟᱱ ᱛᱟᱦᱮᱸᱫ, ᱮᱥᱮᱫ ᱠᱟᱫᱮᱭᱟᱞᱮ, ᱵᱚᱱᱫ ᱠᱟᱫᱮᱭᱟᱞᱮ᱾ ᱟᱨ ᱱᱚᱣᱟ ᱱᱚᱰᱮ ᱡᱟᱦᱟᱸ ᱵᱩᱥᱩᱵ ᱠᱚ ᱛᱟᱦᱮᱸ ᱠᱟᱱᱟ, ᱱᱚᱜᱼᱚᱭ ᱱᱚᱣᱟ ᱱᱟᱦᱟᱜ ᱵᱚ ᱞᱟᱜᱟᱣ ᱠᱮᱜᱼᱟ᱾ ᱚᱸᱰᱮ ᱠᱟᱹᱢᱤ ᱢᱮᱱᱟᱜ ᱜᱮᱭᱟ ᱛᱟᱵᱚ, ᱟᱨ ᱥᱮᱴᱮᱨ ᱦᱩᱭᱱᱟ ᱜᱟᱯᱟ ᱢᱮᱭᱟᱝ᱾ ᱚᱱᱟ ᱠᱚᱨᱮ ᱯᱞᱟᱥᱴᱟᱨ ᱠᱚᱫᱚ ᱪᱟᱵᱟ ᱟᱠᱟᱱᱟ, ᱚᱱᱟ ᱟᱹᱣᱨᱤ ᱨᱚᱦᱚᱲᱚᱜ ᱵᱷᱳᱨ ᱢᱟ ᱠᱚᱞᱚᱨ ᱵᱟᱭ ᱜᱟᱱᱚᱜ ᱠᱟᱱᱟ᱾ ᱟᱨ ᱱᱚᱰᱮ ᱢᱤᱫᱴᱟᱝ ᱨᱩᱢ ᱚᱰᱚᱠ ᱦᱩᱭᱱᱟ, ᱢᱤᱫᱴᱟᱝ ᱨᱩᱢ ᱚᱰᱚᱠ ᱮᱱᱟ ᱛᱟᱵᱚ᱾ ᱟᱫᱚ ᱱᱚᱜᱼᱚᱭ ᱱᱚᱰᱮ ᱦᱚᱸ ᱱᱟᱜ ᱟᱹᱣᱨᱤ, ᱢᱟᱱᱮ ᱥᱟᱢᱴᱟᱣ ᱟᱹᱣᱨᱤ ᱥᱟᱢᱴᱟᱣᱜᱼᱟ᱾ ᱟᱨ ᱫᱚᱠᱟᱱ ᱚᱲᱟᱜ ᱢᱟ ᱠᱷᱟᱹᱞᱤ ᱟᱠᱟᱱᱟ, ᱱᱚᱰᱮ ᱦᱚᱸ ᱱᱟᱜ ᱟᱹᱣᱨᱤ ᱠᱚᱞᱚᱨᱚᱜᱼᱟ᱾ ᱠᱚᱞᱚᱨ ᱟᱛᱮ ᱱᱟᱜ ᱱᱚᱰᱮ ᱫᱚᱠᱟᱱ ᱨᱮᱭᱟᱜ ᱥᱟᱢᱟᱱ ᱠᱚᱫᱚ ᱵᱚ ᱥᱟᱢᱵᱟᱣᱟ᱾ ᱱᱚᱜᱼᱚᱭ ᱱᱚᱝᱠᱟ ᱠᱚᱨᱟᱣ ᱦᱩᱭᱱᱟ ᱛᱟᱵᱚ᱾ ᱱᱚᱜᱼᱚᱭ ᱱᱚᱰᱮ ᱯᱩᱨᱟᱹ ᱛᱟᱦᱮᱱ ᱫᱟᱜ ᱡᱚᱨᱚᱜ ᱠᱟᱱ ᱛᱟᱦᱮᱸᱫ, ᱡᱟᱨᱠᱟᱜ ᱠᱟᱱ ᱛᱟᱦᱮᱸᱫ, ᱚᱱᱟᱛᱮ ᱱᱚᱜᱼᱚᱭ ᱱᱚᱝᱠᱟ ᱥᱤᱥᱴᱮᱢ ᱠᱚᱨᱟᱣ ᱦᱩᱭᱱᱟ ᱯᱩᱨᱟᱹ᱾ ᱟᱨ ᱱᱚᱜᱼᱚᱭ ᱱᱚᱣᱟ ᱰᱟᱹᱨ ᱠᱚ ᱡᱟᱦᱟᱸ ᱡᱷᱟᱹᱵᱩ ᱡᱷᱟᱹᱵᱩ ᱟᱬᱜᱚ ᱞᱮᱱᱟ, ᱚᱱᱟ ᱠᱚ ᱜᱮᱫ ᱦᱩᱭᱱᱟ ᱥᱮᱛᱟᱜ ᱨᱮ ᱛᱮᱦᱮᱧ᱾ ᱟᱨ ᱛᱮᱦᱮᱧᱟᱜ ᱵᱟᱦᱟ ᱢᱟᱞᱟ ᱫᱚ ᱱᱚᱜᱼᱚᱭ ᱛᱟᱵᱚ ᱱᱚᱛᱮ ᱱᱟᱦᱟᱜ ᱵᱟᱹᱠᱤ ᱢᱮᱱᱟᱜᱼᱟ ᱥᱟᱢᱱᱟ ᱥᱮᱱ ᱜᱮ, ᱵᱟᱠᱷᱟᱱ ᱜᱚᱴᱟ ᱱᱟᱜ ᱠᱚᱢᱯᱞᱤᱴ ᱟᱠᱟᱱᱟ᱾ ᱟᱨ 8ᱴᱤ ᱠᱷᱚᱱ ᱛᱟᱵᱚ ᱱᱮᱜᱼᱮ ᱱᱤᱱᱟᱹᱜ ᱠᱚ ᱥᱟᱨᱮᱡ ᱟᱠᱟᱱᱟ, ᱪᱟᱨᱴᱤ ᱠᱚ ᱥᱟᱨᱮᱡ ᱟᱠᱟᱱᱟ, ᱟᱨ ᱢᱤᱫᱴᱟᱝ ᱫᱚ ᱚᱠᱟ ᱥᱮᱫ ᱪᱚᱭ ᱪᱟᱞᱟᱣ ᱟᱠᱟᱱᱟ᱾ ᱢᱮᱨᱚᱢ ᱦᱚᱯᱚᱱ, ᱯᱩᱨᱟᱹ ᱢᱮᱨᱚᱢ ᱦᱚᱯᱚᱱ ᱠᱚᱦᱚᱸ ᱠᱚ ᱨᱳᱜᱟᱭᱮᱱᱟ᱾ ᱟᱨ ᱱᱚᱛᱮ ᱨᱮ ᱠᱟᱹᱢᱤ ᱪᱟᱹᱞᱩ ᱟᱠᱟᱱᱟ, ᱯᱩᱨᱟᱹ ᱡᱳᱨᱥᱳᱨ ᱢᱩᱨᱩᱢ ᱵᱤᱪᱷᱟᱹᱣ, ᱯᱩᱨᱟᱹ ᱯᱷᱤᱞᱤᱝ ᱦᱩᱭᱩᱜ ᱠᱟᱱᱟ᱾ ᱟᱨ ᱱᱚᱛᱮ ᱨᱮ ᱟᱢ ᱫᱚ ᱪᱮᱫ ᱮᱢ ᱪᱷᱩᱴᱟᱹᱣ ᱟᱠᱟᱱᱟ? ᱤᱧ ᱫᱚ ᱦᱚᱞᱚᱨ ᱚᱲᱟᱜ ᱤᱧ ᱵᱮᱱᱟᱣᱮᱫᱼᱟ᱾ ᱟᱡ ᱫᱚ ᱦᱚᱞᱚᱨ ᱚᱲᱟᱜ ᱮ ᱵᱮᱱᱟᱣ ᱞᱟᱹᱜᱤᱫ᱾ ᱱᱚᱜᱼᱚ ᱱᱚᱰᱮ ᱞᱚᱠᱷᱢᱤ ᱜᱟᱹᱰᱤ ᱛᱟᱵᱚ᱾ ᱴᱷᱤᱠ ᱜᱮᱭᱟ, ᱱᱤᱛᱚᱜ ᱠᱟᱹᱢᱤ ᱧᱚᱜ ᱞᱮᱜᱮ ᱵᱚ, ᱟᱨ ᱱᱟᱦᱟᱜ ᱧᱟᱯᱟᱢ ᱟᱵᱚ᱾ ᱪᱮᱫ ᱠᱚ ᱠᱟᱹᱢᱤ ᱦᱩᱭᱩᱜ ᱠᱟᱱᱟ, ᱚᱱᱟ ᱯᱳᱥᱴᱚᱨ ᱠᱚ ᱢᱟᱲᱟᱝ ᱥᱟᱯᱷᱟ ᱦᱩᱭᱩᱜᱼᱟ, ᱵᱟᱠᱷᱟᱱ ᱱᱟᱦᱟᱜ ᱵᱟᱭ ᱨᱚᱦᱚᱲᱚᱜᱼᱟ᱾ ᱟᱨ ᱟᱭᱳ ᱪᱮᱫ ᱫᱚ ᱪᱤᱠᱟᱹᱭᱟ, ᱚᱲᱟᱜ ᱥᱮᱫ ᱨᱮ ᱧᱮᱞᱮᱭᱟ ᱵᱚ᱾ ᱟᱡᱟᱜ ᱢᱟ ᱟᱲᱟᱜ ᱩᱛᱩ ᱫᱟᱭᱤᱛᱛᱚ ᱠᱚᱨᱮ ᱜᱮ ᱛᱟᱦᱮᱸ ᱠᱚᱜᱼᱟᱭ ᱱᱤᱛᱚᱝ ᱢᱟ, ᱩᱛᱩ ᱫᱟᱭᱤᱛᱛᱚ ᱨᱮᱜᱮ ᱯᱟᱞᱮᱫ ᱢᱮᱱᱟᱭᱟ ᱱᱟᱦᱟᱜ᱾ ᱜᱚᱴᱟ ᱪᱟᱹᱲᱤ ᱥᱟᱢᱟᱱ ᱜᱮ ᱥᱟᱢᱟᱱ ᱜᱮ ᱟᱹᱣᱨᱤ ᱱᱟᱦᱟᱜ ᱞᱮ ᱥᱟᱢᱴᱟᱣᱟ᱾ ᱪᱮᱞᱮ ᱛᱟᱞᱟᱝ, ᱪᱮᱫ ᱮᱢ ᱡᱚᱢᱮᱜᱼᱟ? ᱵᱤᱥᱠᱩᱴ᱾ ᱡᱚᱦᱟᱨ ᱧᱚᱜ ᱟᱠᱚ ᱢᱮ᱾ ᱱᱟᱥᱛᱟᱜ ᱠᱟᱱᱟᱭ ᱛᱟᱵᱚᱱ ᱱᱩᱭ ᱫᱚ᱾ ᱟᱨ ᱵᱟᱹᱵᱩ ᱪᱮᱫ ᱪᱤᱠᱟᱹᱭᱟᱭ? ᱦᱮᱸ ᱵᱟ, ᱡᱚᱦᱟᱨ ᱧᱚᱜ ᱢᱮ ᱵᱟ᱾ ᱡᱚᱦᱟᱨ ᱜᱮ ᱥᱟᱱᱟᱢ ᱠᱚ᱾ ᱱᱟᱣᱟ ᱜᱷᱩᱲᱤ ᱛᱟᱭ, ᱜᱷᱚᱱᱴᱟ ᱛᱟᱭ, ᱵᱷᱚᱫᱨᱚ ᱜᱮ ᱵᱩᱡᱷᱟᱹᱜᱼᱟ, ᱢᱟᱥᱴᱚᱨ ᱠᱚᱲᱟ ᱞᱮᱠᱟ᱾ ᱪᱮᱫ ᱵᱟᱢ ᱡᱷᱤᱡ ᱫᱟᱲᱮᱭᱟᱜ ᱠᱟᱱᱟ? ᱦᱮᱸᱥᱮ? ᱪᱚᱞᱚ, ᱪᱚᱞᱚ᱾ ᱵᱟᱵᱟ᱾ ᱨᱟᱹᱯᱩᱫ ᱩᱛᱟᱹᱨᱟᱹᱧ ᱫᱚ ᱵᱟᱝ᱾ ᱱᱚᱰᱮ ᱫᱚ ᱯᱷᱟᱸᱠᱟ ᱜᱮᱭᱟ᱾ ᱮ ᱵᱟ᱾ ᱚ, ᱦᱟᱱᱮ ᱛᱟᱞᱟᱝ ᱴᱨᱩᱢ᱾ ᱱᱚᱰᱮ ᱫᱚ ᱛᱟᱵᱚ ᱯᱩᱨᱟᱹ ᱯᱷᱟᱸᱠᱟ ᱜᱮᱭᱟ᱾ ᱱᱚᱜᱼᱚᱭ ᱱᱚᱰᱮ ᱫᱚ ᱡᱟᱦᱟᱱ ᱤᱭᱟᱹ ᱨᱮᱱᱟᱜ ᱡᱷᱟᱞᱚᱨ ᱠᱚ ᱟᱠᱟ ᱠᱟᱜᱼᱟ᱾ ᱱᱚᱛᱮᱱᱟᱜ ᱫᱚ ᱟᱞᱚ ᱧᱮᱞᱚᱜ ᱢᱟ ᱡᱟᱨᱚᱭᱟᱜ ᱠᱚᱫᱚ᱾ ᱦᱮᱸ? ᱟᱨ ᱦᱩᱲᱩ ᱫᱚ ᱛᱟᱵᱚᱱ ᱱᱮᱜᱼᱮ ᱱᱤᱱᱟᱹᱜ ᱜᱮ ᱛᱟᱞᱮ ᱥᱟᱨᱮᱡ ᱟᱠᱟᱱᱟ ᱵᱮᱪᱟᱨᱟ᱾ ᱫᱟᱭᱟ ᱜᱮ᱾ ᱪᱮᱞᱮ ᱵᱟ, ᱪᱮᱫ ᱵᱤᱱ ᱩᱛᱩᱭᱮᱜᱼᱟ? ᱪᱮᱫ ᱩᱛᱩ? ᱡᱤᱞ ᱠᱟᱱᱟ ᱱᱚᱣᱟ ᱫᱚ? ᱪᱮᱫ ᱡᱤᱞ ᱵᱟ? ᱥᱩᱠᱨᱤ? ᱟᱨ ᱛᱮᱦᱮᱧᱟᱜ ᱩᱛᱩ ᱫᱚ ᱛᱟᱵᱚᱱ ᱱᱚᱜᱼᱚᱭ ᱱᱟᱜ ᱠᱟᱹᱨᱩᱭ ᱞᱟᱭ ᱜᱮᱫ ᱟᱠᱟᱫ ᱟᱭᱳ᱾ ᱟᱨ ᱱᱚᱰᱮ ᱵᱷᱩᱸᱰᱤ ᱜᱮᱫ ᱟᱠᱟᱫ ᱟᱭ ᱟᱨ ᱵᱤᱞᱟᱹᱛᱤ ᱱᱟᱜ ᱯᱟᱞᱮ ᱨᱟᱥᱮᱭᱟᱭ᱾ ᱤᱧᱟᱹᱜ ᱠᱟᱹᱢᱤ ᱫᱚ ᱱᱚᱜᱼᱚᱭ ᱟᱨᱚ ᱢᱮᱱᱟᱜ ᱜᱮᱭᱟ ᱜᱩᱨᱤᱡ ᱠᱚ, ᱚᱱᱟ ᱠᱚ ᱱᱟᱜ ᱜᱤᱰᱤ ᱦᱩᱭᱩᱜᱼᱟ᱾ ᱮ ᱛᱟᱞᱟᱝ, ᱡᱚᱢ ᱩᱴᱷᱟᱹᱣ ᱠᱟᱛᱮᱱ ᱜᱩᱨᱤᱡ ᱜᱤᱰᱤ ᱦᱚᱴᱚ ᱠᱟᱜ ᱢᱮ ᱱᱟᱜ, ᱦᱳᱭ᱾ ᱦᱳᱭ᱾ ᱟᱨ ᱱᱩᱭ ᱥᱤᱠᱩᱨᱤᱴᱤ ᱛᱟᱞᱮ ᱨᱮᱥᱴ ᱨᱮ ᱢᱮᱱᱟᱭᱟ, ᱱᱟᱭᱤᱴ ᱰᱤᱭᱩᱴᱤ ᱟᱠᱟᱫᱼᱟᱭ᱾ ᱟᱨ ᱱᱚᱛᱮ ᱫᱚ ᱯᱩᱨᱟᱹ ᱠᱚᱢᱯᱞᱤᱴ ᱟᱠᱟᱱᱟ, ᱯᱩᱨᱟᱹ ᱠᱚᱢᱯᱞᱤᱴ ᱟᱠᱟᱱᱟ ᱱᱚᱛᱮ ᱫᱚ᱾ ᱟᱨ ᱠᱤᱪᱷᱤ ᱜᱟᱱ ᱦᱚᱲ ᱯᱮ ᱠᱚᱢᱮᱱᱴ ᱮᱫ ᱛᱟᱦᱮᱱ ᱡᱮ ᱱᱚᱝᱠᱟ ᱯᱮ ᱡᱮᱨᱮᱲᱮᱜᱼᱟ, ᱜᱩᱨᱤᱡ ᱞᱮᱠᱷᱟᱱ ᱯᱮ ᱢᱮᱴᱟᱜᱼᱟ ᱪᱮ ᱵᱟᱝᱟ? ᱛᱚ ᱵᱟᱭ ᱢᱮᱴᱟᱜᱼᱟ ᱛᱟᱵᱚ, ᱱᱚᱜᱼᱚᱭ ᱵᱟᱭ ᱢᱮᱴᱟᱣ ᱟᱠᱟᱱ ᱜᱮᱭᱟ᱾ ᱱᱚᱜᱼᱚᱭ ᱱᱚᱝᱠᱟ ᱴᱷᱤᱠ ᱴᱷᱟᱠ ᱜᱮᱭᱟ, ᱚᱲᱟᱜ ᱨᱮᱭᱟᱜ ᱦᱚᱸ ᱵᱟᱭ ᱢᱮᱴᱟᱣ ᱟᱠᱟᱱᱟ᱾ ᱠᱮᱢᱮᱨᱟ ᱨᱮ ᱛᱟᱵᱚ ᱩᱱᱟᱹᱜ ᱪᱮᱦᱨᱟ ᱵᱟᱭ ᱫᱷᱚᱨᱟᱜ ᱠᱟᱱᱟ᱾ ᱟᱨ ᱱᱚᱣᱟ ᱫᱚ ᱛᱟᱵᱚ ᱠᱤᱪᱮᱱ ᱦᱟᱸᱜ, ᱩᱱᱟᱹᱜ ᱠᱚᱫᱚ ᱵᱟᱵᱚ ᱰᱤᱡᱟᱭᱤᱱ ᱟᱠᱟᱫᱼᱟ, ᱥᱟᱫᱟ ᱥᱤᱢᱯᱩᱞ ᱫᱷᱟᱨᱟ ᱠᱤᱪᱮᱱ ᱠᱟᱱ ᱛᱟᱵᱚᱱᱟ᱾ ᱱᱚᱛᱮ ᱫᱚ ᱠᱚᱢᱯᱞᱤᱴ ᱟᱠᱟᱱᱟ᱾ ᱡᱟᱦᱟᱸ ᱱᱟᱜ ᱦᱩᱲᱩ ᱠᱚᱞᱮ ᱵᱟᱹᱭᱥᱟᱹᱣ ᱞᱮᱫᱼᱟ ᱛᱟᱵᱚ, ᱚᱱᱟ ᱪᱟᱣᱞᱮ ᱠᱚᱜᱮ ᱠᱚ ᱟᱹᱜᱩ ᱦᱚᱴᱚ ᱟᱠᱟᱫᱼᱟ ᱱᱟᱜ, ᱪᱟᱣᱞᱮ ᱟᱛᱮᱱ᱾ ᱱᱮᱜᱼᱮ ᱱᱤᱱᱟᱹᱜ, ᱟᱨᱦᱚᱸ ᱟᱹᱣᱨᱤ ᱠᱚ ᱟᱹᱜᱩ ᱥᱟᱭᱟ ᱱᱟᱜ᱾ ᱟᱨ ᱱᱚᱰᱮ ᱦᱚᱸ ᱠᱚᱞᱟᱨ ᱟᱠᱟᱫᱼᱟ ᱠᱚ, ᱱᱚᱣᱟ ᱥᱤᱞᱯᱤᱧ ᱠᱚ ᱠᱚᱞᱟᱨ ᱦᱩᱭ᱾ ᱟᱨ ᱱᱚᱜᱼᱚ ᱱᱚᱣᱟ ᱚᱲᱟᱜ ᱦᱚᱸ ᱯᱟᱞᱮ ᱯᱷᱟᱸᱠᱟ ᱜᱮᱭᱟ ᱪᱮ ᱪᱮᱫ ᱠᱚᱠᱚ ᱫᱚᱦᱚ ᱯᱮᱨᱮᱡ ᱟᱠᱟᱫᱼᱟ, ᱯᱷᱟᱸᱠᱟ ᱜᱮᱭᱟ ᱛᱟᱵᱚ ᱱᱚᱰᱮ ᱦᱚᱸ᱾ ᱱᱚᱰᱮ ᱦᱚᱸ ᱠᱚᱢᱯᱞᱤᱴ ᱟᱠᱟᱱᱟ᱾ ᱪᱚᱞᱚ, ᱰᱤᱭᱩᱴᱤ ᱧᱚᱜ ᱦᱩᱭᱩᱜᱼᱟ᱾ ᱱᱤᱛᱚᱝ ᱫᱚ ᱥᱤᱛᱩᱝ ᱟᱭ᱾ ᱟᱨ ᱵᱟᱹᱵᱩ ᱢᱤᱫᱴᱟᱝ ᱱᱟᱣᱟ ᱯᱮᱲᱟ ᱟᱹᱜᱩ ᱟᱠᱟᱫᱮᱭᱟᱭ, ᱥᱤᱠᱩᱨᱤᱴᱤ ᱜᱟᱨᱰ᱾ ᱟᱡ ᱞᱟᱹᱜᱤᱫ ᱥᱤᱠᱩᱨᱤᱴᱤ ᱜᱟᱨᱰ, ᱦᱮᱸ ᱪᱮ ᱵᱟᱝ? ᱠᱚᱛᱚ ᱠᱚᱛᱚ᱾ ᱦᱮᱞᱳᱡᱮᱱ ᱨᱮ ᱫᱟᱠᱟ ᱠᱤᱱ ᱮᱢᱟᱭ ᱠᱟᱱᱟ᱾ ᱵᱟᱭ ᱡᱚᱡᱚᱢᱟ ᱠᱚ᱾ ᱥᱮᱢᱯᱩ ᱟᱛᱮᱫ ᱩᱢ ᱧᱚᱜᱮ ᱵᱤᱱ᱾ ᱥᱤ ᱟᱠᱟᱫᱮᱭᱟ ᱠᱚ ᱪᱮᱫ ᱞᱮᱠᱟ᱾ ᱪᱤᱞᱤ ᱵᱚ ᱧᱩᱛᱩᱢᱮᱭᱟ? ᱵᱮᱥ ᱫᱷᱟᱨᱟ ᱵᱚ ᱧᱩᱛᱩᱢᱮᱭᱟ᱾ ᱵᱟᱵᱚ ᱧᱩᱛᱩᱢᱮᱭᱟ? ᱥᱮᱛᱟ᱾ ᱴᱷᱤᱠ ᱜᱮᱭᱟ᱾ ᱥᱮᱛᱟ ᱵᱚ ᱧᱩᱛᱩᱢᱮᱭᱟ? ᱥᱮᱛᱟ ᱫᱚ ᱵᱟᱝ᱾ ᱛᱤᱱ, ᱪᱟᱨᱴᱤ ᱠᱟᱛᱮ ᱢᱮᱱᱟᱜᱼᱟ᱾ ᱦᱳᱭ, ᱚᱱᱟᱜᱤᱧ ᱢᱮᱛᱟᱭ ᱠᱟᱱ, ᱵᱟᱭ ᱯᱟᱹᱛᱭᱟᱹᱜ᱾ ᱪᱟᱨᱴᱤ, ᱪᱟᱨᱴᱤ᱾ ᱪᱟᱨᱴᱤ, ᱪᱟᱨᱴᱤ? ᱮᱠ, ᱫᱩᱭ, ᱯᱩᱱᱭᱟᱹ ᱛᱤᱱ, ᱡᱟᱸᱜᱟ ᱨᱮ᱾ ᱪᱟᱨ᱾ ᱟᱴ, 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 16᱾ ᱦᱳᱭ ᱛᱚ᱾ ᱦᱳᱭ ᱛᱚ᱾ ᱠᱩᱪ ᱠᱟᱢ ᱢᱮ ᱱᱟᱦᱤ ᱞᱟᱜᱮᱜᱟ᱾ ᱴᱷᱤᱠᱟ᱾ 20 ᱵᱟᱞᱟ᱾ ᱵᱟᱞᱟ ᱫᱚᱠᱚ 20ᱟ᱾ 19 ᱵᱟᱞᱟ, ᱵᱤᱡᱳᱲ ᱵᱟᱞᱟ᱾ ᱮ ᱵᱟ, ᱜᱚᱲᱚᱣᱟᱭ ᱢᱮ ᱟᱢ ᱦᱚᱸ᱾ ᱡᱚᱢ ᱜᱚᱲᱚᱣᱟᱭ ᱢᱮ, ᱟᱹᱞᱩ ᱩᱛᱩ ᱠᱟᱹᱡ ᱟᱹᱜᱩ ᱧᱚᱜ ᱟᱭ ᱢᱮ᱾ ᱫᱩ᱾ ᱟᱹᱞᱩ ᱩᱛᱩ ᱟᱹᱜᱩ ᱧᱚᱜ ᱟᱭ ᱢᱮ, ᱫᱩ᱾ ᱟᱹᱞᱩ ᱵᱷᱟᱡᱟ᱾ ᱛᱟᱵᱚ ᱥᱤᱠᱩᱨᱤᱴᱤ ᱵᱟᱹᱵᱩᱭᱤᱡ ᱵᱟᱪᱮ ᱵᱟ? ᱤᱧᱟᱹᱜ ᱠᱟᱱᱟᱭ᱾ ᱦᱳᱭ, ᱟᱢᱤᱡ᱾ ᱟᱨ ᱠᱤᱪᱷᱤ ᱜᱟᱱ ᱠᱟᱹᱢᱤ ᱵᱟᱲᱟ ᱦᱩᱭᱱᱟ, ᱛᱟᱨᱯᱚᱨ ᱞᱩᱜᱽᱲᱤ ᱠᱚ ᱥᱟᱯᱷᱟ ᱵᱟᱲᱟ ᱦᱩᱭᱱᱟ᱾ ᱟᱨ ᱩᱢ ᱫᱚ ᱟᱹᱣᱨᱤᱧ ᱩᱢᱩᱜ ᱜᱮᱭᱟ, ᱡᱚᱢ ᱵᱟᱲᱟ ᱟᱠᱟᱫ ᱟᱹᱧ ᱵᱟᱝ ᱩᱢ ᱵᱟᱲᱟ ᱠᱟᱛᱮᱱ ᱜᱮ᱾ ᱱᱚᱣᱟ ᱞᱟᱛᱟᱨ ᱞᱟᱛᱟᱨ ᱛᱮ ᱠᱚᱞᱚᱨ ᱵᱟᱲᱟ ᱦᱩᱭᱱᱟ᱾ ᱟᱨ ᱱᱩᱠᱩ ᱫᱚ ᱥᱟᱜᱟᱲ ᱚᱲᱟᱜ ᱨᱮ ᱢᱮᱱᱟᱜ ᱜᱮᱭᱟ᱾ ᱨᱩᱢ ᱠᱚ ᱠᱟᱹᱡ ᱤᱧ ᱥᱚᱡᱟᱲᱤ ᱧᱚᱜ ᱠᱮᱜᱼᱟ ᱡᱟᱦᱟᱸ ᱞᱮᱠᱟ ᱫᱷᱟᱨᱟ᱾ ᱵᱮᱰ ᱠᱚᱫᱚ ᱱᱟᱦᱟᱜ ᱟᱹᱣᱨᱤᱧ ᱥᱟᱡᱟᱣ ᱵᱟᱲᱟᱭᱟ᱾ ᱱᱚᱜᱼᱚ ᱱᱚᱣᱟ ᱠᱚᱧ ᱥᱟᱡᱟᱣ ᱧᱚᱜ ᱠᱮᱜᱼᱟ᱾ ᱩᱱᱠᱩ ᱤᱱᱠᱟᱹ ᱫᱷᱟᱨᱟ᱾ ᱟᱨ ᱱᱚᱜᱼᱚ ᱱᱚᱣᱟ ᱠᱚᱧ ᱥᱟᱡᱟᱣ ᱧᱚᱜ ᱠᱮᱜᱼᱟ᱾ ᱟᱢᱟᱜ ᱫᱚᱛᱚ ᱫᱚ ᱤᱧ ᱫᱚ ᱚᱱᱟ ᱫᱚ ᱡᱟᱸᱜᱟᱧ ᱡᱚᱫᱚᱜ ᱠᱟᱱᱟ᱾ ᱵᱟᱝᱟ ᱜᱚ, ᱚᱱᱟ ᱠᱚᱧ ᱡᱚᱫ ᱠᱮᱜᱼᱟ, ᱥᱟᱯᱷᱟ ᱟᱢᱟᱹᱧ ᱱᱟᱦᱟᱜ, ᱪᱮᱫ ᱤᱭᱟᱹᱜ ᱠᱟᱱᱟ᱾ ᱪᱚᱞᱚ᱾ ᱟᱨ ᱯᱩᱨᱟᱹ ᱜᱟᱵᱩᱲ ᱥᱟᱵᱩᱲᱮ ᱥᱟᱡᱟᱣ ᱞᱮᱫ, ᱥᱟᱡᱟᱣ ᱫᱚ ᱥᱟᱡᱟᱣ, ᱠᱚᱲᱟ ᱥᱟᱡᱟᱣ ᱵᱷᱟᱹᱭ, ᱡᱟᱛᱨᱟ ᱥᱟᱡᱟᱣ᱾ ᱚᱱᱟ ᱠᱚᱧ ᱫᱚᱲᱦᱟᱧ ᱥᱟᱡᱟᱣ ᱧᱚᱜ ᱠᱮᱜᱼᱟ ᱛᱟᱵᱚ᱾ ᱟᱨ ᱱᱚᱜᱼᱚᱭ ᱱᱚᱰᱮ ᱥᱟᱡᱟᱣ ᱵᱟᱹᱠᱤ ᱢᱮᱱᱟᱜᱼᱟ᱾ ᱱᱚᱜᱼᱚᱭ ᱱᱚᱣᱟ ᱤᱱᱵᱷᱮᱴᱟᱨ ᱢᱮᱱᱟᱜᱼᱟ ᱥᱮ, ᱵᱚᱛᱚᱨ ᱜᱤᱧ ᱵᱩᱡᱷᱟᱹᱣᱮᱫᱼᱟ᱾ ᱱᱚᱜᱼᱚᱭ ᱱᱚᱰᱮ ᱚᱸᱡᱽᱨᱟ ᱢᱮᱱᱟᱜᱼᱟ᱾ ᱞᱟᱛᱟᱨ ᱠᱚᱫᱚ ᱠᱚᱢᱯᱞᱤᱴ ᱟᱠᱟᱱᱟ᱾ ᱟᱨ ᱢᱤᱫ ᱫᱤᱱ ᱛᱮᱫᱚ ᱵᱟᱭ ᱪᱟᱵᱟᱜᱼᱟ ᱠᱟᱹᱢᱤ ᱠᱚᱫᱚ᱾ ᱱᱚᱣᱟ ᱠᱚᱫᱚ ᱱᱟᱦᱟᱜ ᱜᱟᱯᱟ ᱢᱮᱭᱟᱝ, ᱜᱟᱯᱟ ᱱᱟᱦᱟᱜ, ᱵᱟᱠᱷᱟᱱ ᱫᱷᱤᱱᱟᱹᱝ ᱱᱟᱦᱟᱜ ᱠᱚᱨᱟᱣ ᱦᱩᱭᱩᱜᱼᱟ᱾ ᱦᱟᱭ, ᱱᱩᱭ ᱜᱟᱹᱲᱭᱟᱹ ᱥᱤᱠᱩᱨᱤᱴᱤ ᱢᱤᱫ ᱨᱟᱦᱟ ᱡᱟᱹᱯᱤᱫ ᱠᱟᱜ ᱠᱟᱱᱟ᱾ ᱪᱚᱞᱚ᱾ ᱟᱨ ᱮᱱᱮ ᱤᱱᱟᱹᱜ ᱛᱟᱵᱚ ᱵᱟᱹᱠᱤ ᱢᱮᱱᱟᱜᱼᱟ ᱯᱞᱟᱥᱴᱟᱨ ᱠᱟᱹᱢᱤ, ᱮᱱᱮ ᱤᱱᱟᱹᱜ᱾ ᱟᱨ ᱱᱚᱜᱼᱚᱭ ᱱᱚᱣᱟ ᱠᱟᱯᱲᱟ ᱠᱚ ᱱᱟᱦᱟᱜ ᱦᱟᱱᱟ ᱵᱟᱲᱜᱮ ᱥᱮᱫ ᱤᱫᱤ ᱨᱮᱭᱟᱜ ᱢᱮᱱᱟᱜᱼᱟ᱾ ᱦᱩᱭᱱᱟ᱾ ᱦᱩᱰᱩᱨᱮᱜᱼᱟᱭ ᱵᱟ, ᱨᱤᱢᱤᱞ ᱥᱟᱰᱮ ᱠᱟᱱᱟ, ᱫᱟᱜ ᱦᱤᱡᱩᱜ ᱞᱮᱠᱟ ᱧᱮᱞᱚᱜ ᱠᱟᱱᱟ᱾ ᱱᱚᱣᱟ ᱥᱮᱴᱤᱝ ᱫᱚ ᱤᱧ ᱫᱚ ᱵᱟᱹᱧ ᱜᱟᱱᱟ ᱜᱚ, ᱱᱚᱣᱟ ᱯᱷᱨᱤᱡᱽ ᱨᱮᱭᱟᱜ᱾ ᱟᱢ ᱜᱟᱱᱟᱢ? ᱦᱮᱸ? ᱦᱳᱭ ᱯᱟᱞᱮ᱾ ᱫᱚ ᱛᱟᱵᱚ ᱪᱟᱞᱟᱣ ᱧᱚᱜ ᱦᱩᱭᱩᱜ ᱠᱟᱱᱟ ᱥᱚᱨᱜᱚᱲᱟ ᱥᱮᱫ ᱵᱮᱝᱠ᱾ ᱠᱟᱹᱡ ᱯᱩᱭᱥᱟᱹ ᱠᱚᱵᱚ ᱧᱮᱞ ᱧᱚᱜ ᱟᱹᱜᱩᱭᱟ, ᱛᱤᱱᱟᱹᱜ ᱜᱟᱱ ᱦᱟᱨᱟ ᱟᱠᱟᱱᱟ, ᱵᱩᱨᱩ ᱟᱠᱟᱱᱟ᱾ ᱫᱮᱞᱟ ᱜᱚ, ᱯᱮᱱ ᱟᱹᱜᱩ ᱛᱚᱨᱟᱭ ᱢᱮ ᱜᱚ᱾ ᱮᱭ, ᱟᱢᱟᱜ ᱪᱚᱯᱚᱞ ᱫᱚ ᱵᱟᱝ? ᱱᱚᱛᱮ ᱫᱚ ᱯᱟᱠᱟ ᱚᱲᱟᱜ ᱞᱮᱠᱟ ᱥᱟᱰᱮ ᱠᱟᱱᱟ ᱯᱩᱨᱟᱹ᱾ ᱪᱮᱨᱦᱟ ᱜᱚᱫ ᱠᱮᱜᱼᱟ ᱵᱚ᱾ ᱯᱚᱛᱟᱣ ᱵᱟᱹᱠᱤ ᱢᱮᱱᱟᱜᱼᱟ ᱠᱩᱞᱦᱤ ᱯᱟᱥᱴᱟ, ᱵᱟᱠᱷᱟᱱ ᱜᱚᱴᱟ ᱠᱚᱢᱯᱞᱤᱴ ᱟᱠᱟᱱᱟ᱾ ᱱᱚᱝᱠᱟ ᱚᱱᱟ ᱵᱩᱥᱩᱵ ᱠᱚᱫᱚ ᱦᱟᱴᱟᱣ ᱦᱩᱭᱱᱟ, ᱵᱩᱥᱩᱵ ᱠᱚᱫᱚ ᱱᱤᱛᱚᱜ ᱫᱚ ᱵᱟᱹᱪᱩᱜᱼᱟ᱾ ᱱᱚᱜᱼᱚ ᱱᱚᱝᱠᱟ ᱵᱚ ᱪᱮᱨᱦᱟ ᱧᱚᱜ ᱠᱮᱜᱼᱟ ᱱᱟᱦᱟᱜ᱾ ᱱᱤᱛᱚᱜ ᱫᱚ ᱪᱮᱨᱦᱟ ᱫᱷᱟᱨᱟ ᱧᱮᱞᱚᱜ ᱠᱟᱱᱟ᱾ ᱚᱱᱟ ᱜᱮᱢ ᱦᱚᱨᱚᱜᱮᱜᱼᱟ ᱪᱮ ᱮᱴᱟᱜᱟᱜ? ᱢᱤᱥᱛᱨᱤ ᱠᱚ ᱛᱟᱞᱮ ᱪᱟᱞᱟᱣᱮᱱᱟ ᱠᱚ ᱫᱟᱠᱟ ᱡᱚᱢ, ᱪᱷᱩᱴᱤ᱾ ᱫᱚᱛᱚ ᱦᱚᱨᱚᱜ ᱦᱚᱨᱚᱜ ᱛᱮ ᱴᱟᱭᱤᱢ, ᱛᱤᱸᱜᱩ ᱨᱮᱭᱟᱜ ᱴᱟᱭᱤᱢ ᱵᱟᱹᱪᱩᱜ᱾ ᱚᱱᱟ ᱠᱚᱨᱮ ᱛᱟᱵᱚᱧ ᱛᱟᱥᱮ ᱵᱟᱲᱟ ᱟᱠᱟᱜᱼᱟ ᱟᱨ ᱨᱤᱢᱤᱞ ᱥᱟᱰᱮ ᱠᱟᱱᱟ, ᱞᱚᱜᱚᱱ ᱫᱷᱟᱨᱟ ᱵᱚ ᱦᱤᱡᱩᱜᱼᱟ᱾ ᱦᱳᱭ, ᱚᱱᱟ ᱞᱩᱜᱽᱲᱤ ᱠᱚ᱾ ᱟᱢ ᱫᱚ ᱵᱟᱝ, ᱪᱚᱯᱚᱞ ᱫᱚ ᱛᱟᱢ? ᱪᱚᱯᱚᱞ ᱵᱟᱢ ᱤᱫᱤᱭᱟ? ᱦᱟᱱᱟ ᱠᱚᱨᱮᱧ ᱛᱟᱥᱮ ᱟᱠᱟᱜᱼᱟ ᱠᱚᱢᱵᱚᱲ᱾ ᱚᱱᱛᱮ ᱱᱟᱜ ᱵᱚ ᱪᱟᱞᱟᱜᱼᱟ, ᱥᱚᱨᱜᱚᱰᱟ᱾ ᱪᱚᱯᱚᱞ ᱟᱞᱚᱢ ᱦᱚᱨᱚᱜ ᱵᱟᱲᱟᱭᱟ᱾ ᱵᱮᱝᱠ ᱛᱮ ᱱᱟᱦᱟᱜ ᱞᱮ ᱦᱮᱡ ᱟᱠᱟᱱᱟ ᱟᱨ ᱢᱮᱱᱮᱡᱟᱨ ᱛᱟᱵᱚ ᱵᱟᱹᱪᱩᱜ ᱮᱭᱟ, ᱣᱮᱴᱤᱝ ᱨᱮ ᱢᱮᱱᱟᱜ ᱞᱮᱭᱟ᱾ ᱟᱹᱰᱤ ᱜᱟᱱ ᱠᱟᱥᱴᱚᱢᱟᱨ ᱚᱱᱟ ᱠᱚᱨᱮ ᱠᱚ ᱯᱮᱨᱮᱡ ᱟᱠᱟᱱᱟ, ᱟᱞᱮ ᱠᱚ᱾ ᱟᱨ ᱠᱮᱥᱤᱭᱚᱨ ᱮᱠᱞᱟ ᱢᱮᱱᱟᱭᱟ ᱛᱟᱵᱚ ᱟᱨ ᱢᱮᱱᱮᱡᱟᱨ ᱵᱟᱹᱪᱩᱜ ᱮᱭᱟ, ᱮᱱᱠᱷᱟᱱ ᱫᱚ ᱵᱟᱭ ᱥᱤᱜᱽᱱᱮᱪᱟᱨ ᱞᱮᱠᱷᱟᱱ ᱢᱟ ᱣᱤᱰᱨᱚ ᱵᱟᱭ ᱜᱟᱱᱚᱜ ᱠᱟᱱᱟ᱾ ᱚᱱᱟᱛᱮ ᱱᱟᱦᱟᱜ ᱞᱮ ᱛᱟᱺᱜᱤ ᱧᱚᱜ ᱟᱠᱟᱫᱮᱭᱟ ᱛᱟᱵᱚ᱾ ᱦᱚᱲ ᱛᱟᱹᱠᱤᱱ ᱯᱩᱨᱟᱹ ᱥᱩᱵᱷᱚᱫᱨᱟ ᱯᱩᱭᱥᱟᱹ ᱪᱮᱠ ᱨᱮ ᱢᱮᱱᱟᱜ ᱠᱤᱱᱟ᱾ ᱮ ᱥᱟᱨ, ᱢᱟᱥᱮ ᱞᱟᱹᱭ ᱟᱹᱞᱤᱧ ᱢᱮ, ᱥᱩᱵᱷᱚᱫᱨᱟ ᱯᱩᱭᱥᱟᱹ ᱫᱚ ᱛᱟᱹᱞᱤᱧ ᱦᱮᱡ ᱟᱠᱟᱱᱟ ᱪᱮ ᱵᱟᱝ? 12 ᱠᱤᱱ ᱵᱟᱡᱟᱣ ᱠᱟᱱᱟ ᱠᱮᱥᱤᱭᱟᱨ᱾ ᱢᱮᱛᱟ ᱟᱠᱟᱫ ᱞᱮᱭᱟ ᱠᱚ ᱱᱤᱭᱩᱡᱽ ᱨᱮ ᱦᱮᱡ ᱟᱠᱟᱱᱟ, ᱟᱨ ᱟᱯᱮ ᱯᱮ ᱢᱮᱛᱟ ᱞᱮ ᱠᱟᱱᱟ ᱵᱮᱝᱠ ᱨᱮ ᱵᱟᱭ ᱦᱮᱡ ᱟᱠᱟᱱᱟ᱾ ᱠᱟᱹᱢᱤ ᱫᱚ ᱛᱟᱠᱚ ᱵᱟᱭ ᱜᱟᱱ ᱞᱮᱱ ᱜᱮᱭᱟ᱾ ᱴᱟᱭᱤᱢ ᱦᱩᱭᱱᱟ ᱫᱟᱠᱟ ᱡᱚᱢ ᱪᱷᱩᱴᱤ, ᱟᱨ ᱫᱚᱦᱲᱟ ᱦᱮᱡ ᱦᱩᱭᱩᱜᱼᱟ 3ᱴᱟ ᱵᱮᱲᱟ᱾ ᱟᱫᱚ ᱥᱩᱨ ᱜᱮᱭᱟ ᱢᱮᱱᱛᱮ ᱜᱮᱥᱮ, ᱥᱟᱺᱜᱤᱧ ᱠᱷᱟᱱ ᱫᱚ ᱦᱩᱱᱟᱹᱝ ᱟᱹᱰᱤ ᱦᱚᱭᱨᱟᱱ᱾ ᱱᱤᱛᱚᱜ ᱫᱚ ᱨᱩᱣᱟᱹᱲ ᱦᱟᱛᱟᱲ ᱞᱮᱱ ᱜᱮᱵᱚ ᱚᱲᱟᱜ ᱛᱮ, ᱟᱨ ᱫᱚᱦᱲᱟ ᱵᱚ ᱦᱤᱡᱩᱜᱼᱟ᱾ ᱟᱨ ᱟᱹᱭᱩᱵ ᱜᱚᱫ ᱮᱱᱟ ᱛᱟᱵᱚᱱ᱾ ᱟᱨ ᱵᱟᱹᱵᱩ ᱫᱚᱧ ᱩᱛᱩ ᱠᱚᱧ ᱵᱮᱱᱟᱣᱟᱫ ᱛᱟᱭᱟ᱾ ᱟᱨ ᱚᱱᱛᱮ ᱨᱮ ᱡᱚᱡᱚᱢ ᱠᱟᱱᱟ ᱫᱟᱹᱲ ᱟᱛᱮᱫ, ᱫᱟᱠᱟ ᱫᱚ ᱵᱟᱝ, ᱮᱠᱷᱮᱱ ᱩᱛᱩ ᱜᱮ᱾ ᱟᱨ ᱱᱚᱛᱮ ᱨᱮ ᱵᱟᱹᱵᱩ ᱫᱚ ᱯᱮ ᱧᱮᱞ ᱫᱟᱲᱮᱭᱟᱭ ᱠᱟᱱᱟ ᱛᱟᱵᱚᱱ, ᱯᱩᱨᱟᱹᱭ ᱪᱷᱩᱴᱟᱹᱣ ᱟᱠᱟᱱᱟ, ᱥᱤᱞᱯᱤᱧ ᱮ ᱠᱚᱞᱚᱨᱮᱜᱼᱟ᱾ ᱪᱮᱫ ᱛᱮᱦᱮᱧ ᱯᱩᱨᱟᱹ ᱩᱛᱟᱹᱨᱟ? ᱥᱤᱞᱯᱤᱧ ᱠᱚ ᱛᱟᱵᱚᱱ ᱠᱷᱟᱹᱞᱤ ᱠᱚᱞᱚᱨ ᱵᱟᱹᱠᱤ ᱢᱮᱱᱟᱜᱼᱟ, ᱟᱨ ᱮᱱᱛᱮ ᱨᱮᱱᱟᱜ ᱠᱚᱢ ᱫᱷᱟᱨᱟ᱾ ᱟᱨ ᱱᱚᱰᱮ ᱫᱚ ᱥᱤᱢᱮ ᱫᱚᱠᱟᱱᱮᱜᱼᱟ, ᱪᱮᱫ ᱠᱚᱭ ᱫᱚᱠᱟᱱᱮᱜᱼᱟ? ᱱᱩᱭ ᱧᱮᱞᱮ ᱯᱮ ᱛᱟᱵᱚᱱ᱾ ᱦᱮᱸ? ᱦᱮᱸ? ᱧᱮᱞᱮ ᱢᱮᱥᱮ᱾ ᱦᱮᱸ? ᱪᱮᱞᱟᱝ ᱨᱮᱠᱚ ᱩᱛᱩ ᱢᱮᱭᱟ ᱵᱟᱠᱷᱟᱱ ᱦᱟᱸᱜ᱾ ᱟᱞᱚᱢ ᱫᱚᱠᱟᱱᱟ, ᱪᱮ ᱵᱟ? ᱪᱮᱫ ᱮᱢ ᱡᱚᱢᱟ ᱵᱟ? ᱡᱚᱢ? ᱟᱨ ᱱᱚᱜᱼᱚ ᱱᱚᱝᱠᱟ ᱦᱟᱹᱨᱭᱟᱹᱲ ᱠᱚᱞᱚᱨ ᱛᱮ᱾ ᱥᱟᱱᱛᱟᱲ ᱢᱟ ᱡᱟᱹᱥᱛᱤ ᱦᱟᱹᱨᱭᱟᱹᱲᱟᱜ ᱜᱮᱠᱚ ᱠᱩᱥᱤᱭᱟᱜᱼᱟ ᱵᱟᱪᱮ? ᱥᱟᱨᱱᱟ ᱠᱚᱞᱚᱨ ᱠᱟᱱᱟ ᱠᱚ᱾ ᱜᱚᱴᱟ ᱚᱱᱟᱛᱮ ᱛᱤ ᱠᱚᱢ ᱠᱚᱞᱚᱨ ᱟᱠᱟᱱᱟ? ᱞᱩᱴᱤ ᱠᱚ ᱱᱟᱦᱟᱜ ᱤᱧ ᱠᱚᱞᱚᱨ᱾ ᱱᱚᱛᱮ ᱨᱮ ᱢᱤᱫᱴᱟᱝ ᱞᱮ ᱢᱩᱞᱤᱭᱟᱹ ᱟᱠᱟᱫᱮᱭᱟ᱾ ᱱᱟᱣᱟ ᱦᱚᱲ ᱦᱮᱡ ᱟᱠᱟᱱᱟ ᱚᱱᱛᱮ ᱨᱮ᱾ ᱦᱚᱯᱚᱱ ᱠᱟᱱᱟᱭ᱾ ᱟᱨ ᱵᱟᱠᱚ ᱧᱮᱞ ᱟᱠᱟᱫᱮᱭᱟ ᱵᱟᱪᱮ? ᱫᱮ ᱛᱟᱵᱚᱱ ᱪᱷᱚᱲᱮ ᱫᱷᱟᱨᱟ ᱜᱮ ᱫᱮᱠᱷᱟᱣ ᱠᱟᱱᱟ, ᱵᱟᱠᱷᱟᱱ ᱯᱩᱨᱟᱹ ᱡᱷᱟᱠ ᱡᱷᱟᱠ ᱜᱚᱫ ᱠᱟᱜᱼᱟ᱾